ᱥᱟᱹᱜᱩᱱ ᱥᱚᱨᱦᱟᱭ᱾ ᱟᱨᱮ, ᱛᱤᱱᱟᱹᱜ ᱨᱟᱹᱥᱠᱟᱹ ᱵᱩᱡᱷᱟᱹᱜ ᱠᱟᱱᱟ, ᱛᱤᱱᱟᱹᱜ ᱠᱩᱥᱤ ᱵᱩᱡᱷᱟᱹᱜ ᱠᱟᱱᱟ, ᱠᱷᱟᱹᱞᱤ ᱱᱚᱣᱟ ᱢᱚᱪᱟᱛᱮ ᱞᱟᱹᱭ ᱜᱮ ᱵᱟᱝ ᱜᱟᱱᱚᱜᱚᱜ ᱠᱟᱱᱟ᱾ ᱟᱨᱮ, ᱛᱮᱦᱮᱧ ᱞᱮᱠᱟᱱ ᱨᱟᱹᱥᱠᱟᱹ ᱫᱤᱱ ᱨᱮ, ᱛᱮᱦᱮᱧ ᱞᱮᱠᱟᱱ ᱥᱟᱹᱜᱩᱱ ᱫᱤᱱ ᱨᱮ, ᱟᱹᱰᱤ ᱫᱤᱱ ᱛᱟᱭᱚᱢ, ᱟᱹᱰᱤ ᱫᱤᱱ ᱛᱟᱭᱚᱢ ᱦᱚᱯᱚᱱ ᱵᱤᱴᱤ ᱟᱨ ᱡᱟᱶᱟᱭ ᱛᱤᱠᱤᱱ ᱱᱚᱣᱟ ᱚᱲᱟᱜ ᱛᱮᱠᱤᱱ ᱦᱤᱡᱩᱜᱼᱟ᱾ ᱟᱨᱮ, ᱛᱤᱱᱟᱹᱜ ᱨᱟᱹᱥᱠᱟᱹ ᱵᱩᱡᱷᱟᱹᱜᱼᱟ, ᱛᱤᱱᱟᱹᱜ ᱠᱩᱥᱤ ᱵᱩᱡᱷᱟᱹᱜᱼᱟ᱾ ᱦᱮᱸ ᱢᱟ᱾ ᱱᱤᱛᱚᱜ ᱫᱷᱟᱹᱵᱤᱡ ᱵᱟᱹᱠᱤᱱ ᱦᱮᱡ ᱞᱮᱱ ᱫᱚ? ᱪᱮ ᱯᱟᱪᱷᱮ ᱟᱠᱚ ᱠᱚ ᱥᱚᱨᱦᱟᱭᱚᱜ ᱠᱟᱱᱟ? ᱵᱟᱝᱟ, ᱵᱟᱝᱟ, ᱵᱟᱝᱟ᱾ ᱟᱠᱚ ᱢᱟᱛᱚ ᱠᱩᱱᱟᱹᱢᱤ ᱨᱮᱠᱚ ᱥᱚᱨᱦᱟᱭᱚᱜᱼᱟ᱾ ᱟᱨᱮ, ᱦᱤᱡᱩᱜ ᱜᱮᱭᱟ ᱠᱤᱱ, ᱱᱤᱦᱟᱹᱛ ᱠᱤᱱ ᱦᱤᱡᱩᱜᱼᱟ᱾ ᱤᱧ ᱫᱚ ᱟᱹᱠᱤᱱ ᱥᱮᱴᱮᱨ ᱞᱟᱦᱟᱨᱮ ᱵᱟᱡᱟᱨ ᱛᱮ ᱪᱟᱞᱟᱣ ᱠᱟᱛᱮ ᱡᱟᱶᱟᱭ ᱞᱟᱹᱜᱤᱫ ᱢᱤᱫᱴᱟᱝ ᱯᱷᱩᱴᱟᱹ ᱠᱟᱛᱮ ᱠᱤᱨᱤᱧ ᱟᱹᱜᱩᱭᱟ᱾ ᱟᱨ ᱦᱚᱯᱚᱱ ᱵᱤᱴᱤ ᱞᱟᱹᱜᱤᱫ ᱫᱚ ᱡᱷᱟᱹᱞᱟ ᱯᱟᱹᱧᱪᱤ ᱥᱟᱹᱲᱤᱧ ᱠᱤᱨᱤᱧᱟ᱾ ᱦᱮᱸ, ᱱᱤᱛᱚᱜ ᱜᱤᱧ ᱪᱟᱞᱟᱜᱼᱟ᱾ ᱫᱟᱫᱟ, ᱫᱟᱫᱟ, ᱚᱲᱟᱜ ᱨᱮ ᱢᱮᱱᱟᱢᱟ? ᱱᱚᱜᱼᱚᱭ ᱛᱚ, ᱱᱚᱜᱼᱚᱭ ᱛᱚ, ᱢᱮᱱ ᱢᱮᱱ ᱛᱮᱜᱮ ᱦᱚᱯᱚᱱ ᱵᱤᱴᱤ ᱟᱨ ᱡᱟᱶᱟᱭ ᱛᱟᱹᱠᱤᱱ ᱦᱮᱡ ᱮᱱᱟ᱾ ᱦᱮᱸ, ᱦᱤᱡᱩᱜ ᱵᱤᱱ, ᱦᱤᱡᱩᱜ ᱵᱤᱱ, ᱚᱲᱟᱜ ᱨᱮᱜᱮ ᱢᱤᱱᱟᱹᱧᱟ᱾ ᱩᱱᱟᱹᱜ ᱫᱚ ᱦᱟᱛᱚᱢ ᱦᱚᱯᱚᱱ ᱡᱟᱞᱟ ᱦᱚᱦᱚ ᱫᱚᱧ ᱦᱤᱲᱤᱧ ᱠᱮᱜᱼᱟ᱾ ᱮᱭᱟ, ᱦᱩᱱᱟᱹᱝ ᱥᱤᱢ ᱠᱚᱢ ᱜᱚᱡ ᱦᱟᱛᱟᱲ ᱠᱟᱭᱟ, ᱨᱚ ᱯᱩᱴᱩᱨ ᱵᱟᱲᱟ ᱠᱟᱛᱮ ᱦᱩᱱᱟᱹᱝ ᱜᱮᱫ ᱠᱩᱴᱤ ᱵᱟᱲᱟ ᱧᱚᱜ ᱠᱟᱛᱮ, ᱞᱮᱴᱚ ᱯᱮᱴᱚ ᱧᱚᱜ ᱠᱟᱛᱮ ᱦᱩᱱᱟᱹᱝ ᱠᱷᱟᱹᱞᱤ ᱛᱟᱝ ᱦᱟᱺᱰᱤ ᱥᱩᱨ ᱥᱩᱨ ᱧᱩ ᱠᱟᱛᱮ ᱦᱩᱱᱟᱹᱝ ᱛᱤᱱᱟᱹᱜ ᱨᱟᱹᱥᱠᱟᱹ᱾ ᱫᱟᱫᱟ, ᱡᱟᱶᱟᱭ ᱫᱚ ᱵᱟᱭ ᱦᱮᱡ ᱟᱠᱟᱱᱟ ᱫᱟᱫᱟ᱾ ᱪᱮᱫ? ᱡᱟᱶᱟᱭ ᱵᱟᱭ ᱦᱮᱡ ᱞᱮᱱᱟ? ᱟᱨᱮ ᱦᱮ ᱦᱚᱯᱚᱱ ᱵᱤᱴᱤ, ᱟᱢᱮᱢ ᱨᱟᱜᱮᱜᱼᱟ? ᱟᱢᱟᱜ ᱢᱮᱫ ᱠᱷᱚᱱ ᱢᱮᱫ ᱫᱟᱜ᱾ ᱪᱮᱫ ᱪᱤᱠᱟᱹᱜ ᱠᱟᱱᱟ ᱦᱚᱯᱚᱱ ᱵᱤᱴᱤ? ᱟᱨᱮ ᱞᱟᱹᱭᱟᱹᱧ ᱢᱮ, ᱤᱧ ᱪᱮᱫ ᱪᱤᱠᱟᱹᱜ ᱠᱟᱱᱟ? ᱫᱟᱫᱟ, ᱤᱧ ᱫᱚ ᱡᱟᱶᱟᱭ ᱚᱲᱟᱜ ᱠᱷᱚᱱ ᱥᱚᱫᱟ ᱤᱫᱤ ᱞᱟᱹᱜᱤᱫ ᱤᱧ ᱚᱰᱚᱠ ᱦᱮᱡ ᱟᱠᱟᱱᱟ᱾ ᱟᱨᱮ ᱦᱮ ᱦᱚᱯᱚᱱ ᱵᱤᱴᱤ, ᱵᱮᱥ ᱵᱮᱥ ᱛᱤᱧ ᱢᱮᱛᱟᱢ ᱠᱟᱱᱟ, ᱡᱟᱦᱟᱸ ᱦᱚᱨ ᱛᱮᱢ ᱦᱮᱡ ᱞᱮᱱᱟ, ᱚᱱᱟ ᱦᱚᱨ ᱛᱮ ᱨᱩᱣᱟᱹᱲ ᱪᱟᱞᱟᱣ ᱡᱚᱝ ᱢᱮ᱾ ᱫᱟᱫᱟ! ᱵᱟᱝ! ᱤᱧ ᱫᱚ ᱚᱠᱚᱭ ᱫᱟᱫᱟ ᱦᱚᱧ ᱵᱟᱝ ᱠᱟᱱᱟ, ᱤᱧ ᱫᱚ ᱢᱤᱥᱨᱟ ᱯᱟᱹᱥᱤ ᱛᱩᱞᱤ ᱦᱚᱸ ᱵᱟᱹᱱᱩᱜ ᱠᱚ ᱛᱤᱧᱟ᱾ ᱤᱧ ᱢᱟᱱᱟ ᱞᱮᱱ ᱢᱮ ᱥᱮ᱾ ᱚᱦᱚ ᱫᱟᱫᱟ! ᱤᱧᱟᱹᱜ ᱠᱟᱛᱷᱟ ᱫᱚ ᱟᱸᱡᱚᱢ ᱞᱮᱢ᱾ ᱵᱟᱝ! ᱤᱧ ᱫᱚ ᱚᱠᱟ ᱠᱟᱛᱷᱟ ᱵᱟᱹᱧ ᱟᱸᱡᱚᱢᱟ᱾ ᱡᱟᱦᱟᱸ ᱦᱤᱞᱳᱜ ᱡᱟᱶᱟᱭ ᱥᱟᱞᱟᱜ ᱡᱩᱨᱤ ᱡᱚᱛᱟ ᱱᱚᱣᱟ ᱚᱲᱟᱜ ᱛᱮᱵᱤᱱ ᱦᱤᱡᱩᱜᱼᱟ, ᱤᱱᱟᱹ ᱦᱤᱞᱳᱜ ᱱᱚᱣᱟ ᱫᱩᱣᱟᱹᱨ ᱜᱟᱰᱟ ᱨᱮᱢ ᱛᱟᱲᱟᱢ ᱯᱟᱨᱚᱢ ᱫᱟᱲᱮᱭᱟᱜᱼᱟ᱾ ᱤᱧ ᱢᱮᱛᱟᱢ ᱠᱟᱱᱟ, ᱟᱢ ᱱᱚᱰᱮ ᱠᱷᱚᱱ ᱟᱹᱰᱤ ᱩᱥᱟᱹᱨᱟᱢ ᱩᱴᱷᱟᱹᱣ ᱪᱟᱞᱟᱜᱼᱟ᱾ ᱮ ᱫᱟᱫᱟ! ᱫᱟᱫᱟ ᱨᱮ! ᱛᱮᱦᱮᱧ ᱫᱚ ᱦᱩᱭᱩᱜ ᱠᱟᱱᱟ ᱥᱚᱦᱨᱟᱭ ᱯᱟᱨᱟᱵᱽ᱾ ᱛᱮᱦᱮᱧ ᱞᱮᱠᱟ ᱫᱤᱱ ᱨᱮᱫᱚ ᱟᱞᱚᱢ ᱞᱟᱜᱟ ᱨᱩᱣᱟᱹᱲᱤᱧᱟ ᱫᱟᱫᱟ, ᱟᱞᱚᱢ ᱞᱟᱜᱟ ᱨᱩᱣᱟᱹᱲᱤᱧᱟ᱾ ᱟᱢ ᱜᱮ ᱩᱭᱦᱟᱹᱨ ᱢᱮᱥᱮ ᱫᱟᱫᱟ, ᱫᱚ ᱱᱟᱣᱟ ᱦᱟᱴᱟᱜ ᱦᱮᱨᱢᱮᱫ ᱠᱟᱛᱮ ᱜᱟᱹᱭ ᱰᱟᱝᱨᱟᱭ ᱪᱩᱢᱟᱹᱲᱟ ᱠᱚ ᱛᱟᱦᱮᱸᱫ᱾ ᱟᱨ ᱵᱟᱵᱟ ᱫᱚ ᱯᱤᱛᱚᱞ ᱛᱤᱨᱭᱳ ᱧᱚᱦᱚᱲ ᱧᱚᱦᱚᱲ ᱮ ᱚᱨᱚᱝᱟ᱾ ᱟᱨ ᱤᱧ ᱫᱚ ᱟᱭᱳ ᱠᱤᱨᱤᱧ ᱞᱩᱢᱟᱹᱝ ᱥᱟᱹᱲᱤ ᱛᱮ ᱵᱟᱸᱫᱮ ᱠᱟᱛᱮ ᱡᱷᱟᱹᱞᱤᱭᱟᱹ ᱢᱟᱨᱟᱲ ᱞᱮᱠᱟᱧ ᱞᱩᱦᱩᱠ ᱡᱚᱝ ᱠᱟᱱ ᱛᱟᱦᱮᱸᱫ᱾ ᱟᱨ ᱟᱢ ᱫᱚ ᱵᱟᱵᱟ ᱵᱮᱱᱟᱣ ᱠᱟᱴ ᱵᱟᱱᱟᱢ ᱮᱢ ᱠᱚᱴᱚᱢᱟ᱾ ᱮ ᱫᱟᱫᱟ, ᱪᱮᱫᱟᱜ ᱪᱚ ᱛᱮᱦᱮᱧ ᱵᱟᱵᱟ ᱟᱨ ᱟᱭᱳ ᱟᱹᱰᱤ ᱡᱳᱨᱤᱧ ᱩᱭᱦᱟᱹᱨᱮᱫ ᱠᱤᱱᱟ ᱫᱟᱫᱟ, ᱟᱹᱰᱤ ᱡᱳᱨᱤᱧ ᱩᱭᱦᱟᱹᱨᱮᱫ ᱠᱤᱱᱟ᱾ ᱵᱟᱝ ᱵᱤᱴᱤ, ᱟᱢ ᱫᱚ ᱛᱮᱦᱮᱧ ᱱᱚᱣᱟ ᱚᱲᱟᱜ ᱠᱷᱚᱱᱮᱢ ᱚᱰᱚᱠ ᱪᱟᱞᱟᱜ ᱪᱮ ᱱᱚᱣᱟ ᱚᱲᱟᱜ ᱠᱷᱚᱱᱟᱜ ᱟᱢ ᱢᱟᱨᱟᱝ ᱫᱟᱫᱟ ᱢᱟᱲᱟᱝ ᱚᱰᱚᱠ? ᱵᱟᱝ! ᱵᱟᱝᱟ ᱫᱟᱫᱟ, ᱵᱟᱝᱟ᱾ ᱚᱱᱠᱟᱱ ᱵᱮᱵᱟᱹᱲᱤᱡ ᱠᱟᱛᱷᱟ ᱫᱚ ᱟᱞᱚᱢ ᱞᱟᱹᱭᱟ ᱫᱟᱫᱟ᱾ ᱚᱱᱠᱟᱱ ᱵᱮᱵᱟᱹᱲᱤᱡ ᱠᱟᱛᱷᱟ ᱫᱚ ᱟᱞᱚᱢ ᱞᱟᱹᱭᱟ᱾ ᱮ ᱫᱟᱫᱟ, ᱤᱧ ᱱᱤᱛᱚᱜ ᱜᱮ ᱱᱚᱣᱟ ᱚᱲᱟᱜ ᱠᱷᱚᱱᱤᱧ ᱚᱰᱚᱠ ᱪᱟᱞᱟᱜᱼᱟ᱾ ᱢᱮᱱᱠᱷᱟᱱ ᱚᱰᱚᱠ ᱪᱟᱞᱟᱜ ᱢᱟᱲᱟᱝ ᱨᱮ ᱵᱟᱵᱟ ᱵᱮᱱᱟᱣ ᱛᱤᱨᱭᱳ ᱵᱟᱱᱟᱢ, ᱟᱭᱳ ᱠᱤᱨᱤᱧ ᱯᱟᱹᱧᱪᱤ ᱥᱟᱹᱲᱤ ᱵᱟᱢ ᱮᱢᱟᱹᱧᱟ᱾ ᱚᱱᱟ ᱤᱫᱤ ᱥᱟᱱᱟᱢ ᱠᱟᱱᱟ ᱛᱚ? ᱴᱷᱤᱠ ᱜᱮᱭᱟ, ᱟᱢ ᱱᱚᱰᱮ ᱢᱤᱫ ᱜᱷᱟᱹᱲᱤᱡ ᱛᱤᱸᱜᱩ ᱦᱟᱛᱟᱲᱚᱜ ᱢᱮ, ᱤᱧ ᱟᱹᱜᱩᱣᱟᱢ ᱠᱟᱱᱟ᱾ ᱫᱮᱥᱮ ᱫᱟᱭᱳ ᱜᱚ, ᱴᱚᱯᱟᱨ ᱠᱤᱨᱵᱤ ᱟᱢ ᱠᱤᱨᱤ ᱞᱩᱢᱟᱹᱝ ᱥᱟᱹᱲᱤ ᱛᱮ, ᱫᱮᱥᱮ ᱵᱟᱵᱟ ᱜᱚ, ᱫᱮᱥᱮ ᱵᱟᱵᱟ ᱜᱚ, ᱠᱚᱨᱮ ᱵᱟᱝᱟ ᱫᱟᱫᱟ, ᱵᱟᱝᱟ᱾ ᱱᱚᱣᱟ ᱛᱤᱨᱭᱳ ᱵᱟᱱᱟᱢ ᱫᱚ ᱵᱟᱹᱧ ᱤᱫᱤᱭᱟ ᱫᱟᱫᱟ᱾ ᱱᱚᱣᱟ ᱛᱤᱨᱭᱳ ᱵᱟᱱᱟᱢ ᱫᱚ ᱟᱢ ᱜᱮ ᱫᱚᱦᱚ ᱠᱟᱜ ᱢᱮ᱾ ᱮ ᱫᱟᱫᱟ᱾ ᱛᱤᱱ ᱡᱚᱠᱷᱚᱱ ᱤᱧᱮᱢ ᱩᱭᱦᱟᱹᱨᱤᱧᱟ, ᱩᱱ ᱡᱚᱠᱷᱚᱱ ᱚᱱᱟ ᱯᱤᱛᱚᱞ ᱛᱤᱨᱭᱳ ᱡᱚᱦᱚᱲ ᱡᱚᱦᱚᱲ ᱚᱨᱚᱝ ᱢᱮ᱾ ᱛᱤᱱ ᱨᱮ ᱤᱧᱮᱢ ᱫᱤᱥᱟᱹᱭᱤᱧᱟ, ᱩᱱ ᱨᱮ ᱚᱱᱟ ᱠᱟᱴ ᱵᱟᱱᱟᱢ ᱠᱚᱴᱟᱣ ᱢᱮ᱾ ᱤᱧᱤᱧ ᱪᱟᱞᱟᱜ ᱠᱟᱱᱟ ᱫᱟᱫᱟ, ᱤᱧᱤᱧ ᱪᱟᱞᱟᱜ ᱠᱟᱱᱟ᱾ ᱟᱨᱮ ᱦᱚᱯᱚᱱ! ᱮᱭᱳ, ᱥᱟᱹᱨᱤ ᱛᱮᱜᱮ ᱪᱮᱫ ᱟᱢ ᱫᱚ ᱱᱚᱣᱟ ᱚᱲᱟᱜ ᱵᱟᱹᱜᱤ ᱠᱟᱛᱮᱢ ᱚᱰᱚᱠ ᱪᱟᱞᱟᱜ ᱠᱟᱱᱟ? ᱚᱱᱠᱟᱱ ᱠᱟᱛᱷᱟᱧ ᱟᱸᱡᱚᱢ ᱠᱮᱫ ᱛᱟᱭᱟ, ᱪᱮᱫᱟᱜ ᱵᱟᱹᱧ ᱚᱰᱚᱠ ᱪᱟᱞᱟᱜᱼᱟ ᱫᱟᱫᱟ? ᱟᱹᱰᱤ ᱢᱟᱨᱟᱝ ᱵᱷᱩᱞ ᱦᱩᱭ ᱠᱟᱱᱟ ᱦᱚᱯᱚᱱ ᱵᱤᱴᱤ᱾ ᱤᱧᱟᱹᱜ ᱛᱮᱦᱮᱧ ᱟᱹᱰᱤ ᱢᱟᱨᱟᱝ ᱵᱷᱩᱞ ᱦᱩᱭ ᱟᱠᱟᱱ ᱛᱤᱧᱟ᱾ ᱟᱨᱮ ᱮ ᱦᱚᱯᱚᱱ ᱵᱤᱴᱤ, ᱮᱭᱳ, ᱱᱚᱣᱟ ᱫᱚ ᱟᱢᱟᱜ ᱡᱟᱱᱟᱢ ᱚᱲᱟᱜ ᱠᱟᱱ ᱛᱟᱢᱟ, ᱡᱟᱶᱟᱭ ᱚᱲᱟᱜ ᱫᱚ ᱵᱟᱝ᱾ ᱟᱨᱮ ᱱᱩᱭ ᱟᱢᱤᱡ ᱢᱟᱨᱟᱝ ᱫᱟᱫᱟᱭ ᱦᱚᱦᱚᱣᱟᱢ ᱠᱟᱱᱟ, ᱨᱩᱣᱟᱹᱲ ᱦᱤᱡᱩᱜ ᱛᱤᱧ ᱢᱮ ᱦᱚᱯᱚᱱ ᱵᱤᱴᱤ, ᱨᱩᱣᱟᱹᱲ ᱦᱤᱡᱩᱜ ᱛᱤᱧ ᱢᱮ᱾ ᱫᱟᱫᱟ! ᱟᱨᱮ ᱦᱚᱯᱚᱱ ᱵᱤᱴᱤ, ᱮᱭᱳ, ᱡᱟᱶᱟᱭ ᱚᱲᱟᱜ ᱫᱚ ᱵᱟᱝ ᱠᱟᱱᱟ, ᱢᱤᱫᱴᱟᱝ ᱠᱩᱞᱦᱤ ᱫᱷᱩᱲᱤ ᱨᱮᱱᱟᱜ ᱜᱤᱛᱤᱞ ᱚᱲᱟᱜ᱾ ᱟᱨᱮ ᱥᱚᱝᱥᱟᱨᱮᱢ ᱵᱮᱱᱟᱣ ᱠᱟᱜ ᱢᱟᱱᱮ, ᱡᱟᱦᱟᱸ ᱛᱤᱱᱟᱹᱜ ᱟᱱᱟᱴ ᱮᱴᱠᱮᱴᱚᱬᱮ ᱦᱤᱡᱩᱜ ᱨᱮᱦᱚᱸ, ᱟᱢ ᱫᱚ ᱛᱤᱸᱜᱩ ᱠᱮᱴᱮᱡ ᱛᱮ ᱦᱩᱭ ᱟᱢᱟ ᱦᱚᱯᱚᱱ ᱵᱤᱴᱤ, ᱟᱢ ᱫᱚ ᱛᱤᱸᱜᱩ ᱠᱮᱴᱮᱡ ᱛᱮ ᱦᱩᱭ ᱟᱢᱟ᱾ ᱫᱟᱫᱟ᱾ ᱟᱨᱮ ᱦᱮ ᱦᱚᱯᱚᱱ ᱵᱤᱴᱤ, ᱡᱚᱛᱚ ᱠᱩᱲᱤ ᱦᱚᱯᱚᱱᱟᱜ ᱜᱮ ᱡᱟᱶᱟᱭ ᱚᱲᱟᱜ ᱫᱚ ᱦᱩᱭᱩᱜ ᱠᱟᱱ ᱛᱟᱠᱚᱣᱟ ᱢᱤᱫᱴᱟᱝ ᱥᱚᱨᱚᱜᱽ ᱯᱩᱨᱤ᱾ ᱚᱱᱮ ᱛᱮᱜᱮ ᱛᱚ ᱡᱟᱱᱟᱢ ᱚᱲᱟᱜ ᱠᱷᱚᱱᱟᱜ ᱫᱚ ᱚᱰᱚᱠᱚᱜᱼᱟ ᱨᱟᱹᱦᱤ ᱪᱟᱹᱣᱰᱟᱹᱞ᱾ ᱫᱟᱫᱟ᱾ ᱢᱮᱱᱠᱷᱟᱱ ᱡᱟᱶᱟᱭ ᱚᱲᱟᱜ ᱠᱷᱚᱱᱟᱜ ᱫᱚ ᱚᱰᱚᱠᱚᱜᱼᱟ ᱢᱟᱲᱟᱝ᱾ ᱫᱟᱫᱟ᱾ ᱦᱟᱱᱦᱟᱨ ᱦᱚᱧᱦᱟᱨ ᱥᱮᱵᱟ ᱡᱚᱛᱚᱱ, ᱯᱮᱲᱟ ᱯᱟᱹᱣᱲᱟᱹ ᱟᱛᱟᱝ ᱵᱮᱵᱷᱟᱨ᱾ ᱫᱟᱫᱟ᱾ ᱟᱨ ᱤᱨᱤᱞ ᱠᱚᱲᱟ ᱠᱩᱲᱤ ᱫᱩᱞᱟᱹᱲ ᱮᱢᱚᱜ ᱫᱚ ᱡᱚᱛᱚ ᱵᱟᱹᱦᱩ ᱠᱩᱲᱤᱭᱟᱜ ᱠᱟᱱᱣᱟ ᱠᱟᱱᱟ᱾ ᱫᱟᱫᱟ᱾ ᱟᱨᱮ, ᱡᱟᱦᱟᱸᱭ ᱫᱚ ᱡᱟᱦᱟᱸ ᱛᱤᱱᱟᱹᱜ ᱵᱟᱹᱲᱤᱡ ᱜᱚᱫ ᱨᱮᱦᱚᱸ, ᱡᱟᱦᱟᱸ ᱛᱤᱱᱟᱹᱜ ᱠᱷᱟᱨᱟᱯ ᱜᱚᱫ ᱨᱮᱦᱚᱸ, ᱩᱱᱤ ᱫᱚ ᱦᱩᱭᱩᱜ ᱠᱟᱱᱟ ᱟᱢᱤᱡ ᱪᱷᱟᱛᱟ ᱫᱟᱨᱮ᱾ ᱫᱟᱫᱟ᱾ ᱦᱮᱸ ᱦᱚᱯᱚᱱ ᱵᱤᱴᱤ, ᱡᱚᱛᱚ ᱛᱤᱨᱞᱟᱹ ᱦᱚᱯᱚᱱ ᱛᱤᱨᱤ ᱫᱚ ᱵᱟᱝᱠᱚ ᱦᱩᱭ ᱠᱚᱜᱼᱟ ᱭᱳ᱾ ᱡᱟᱦᱟᱸᱭ ᱛᱤᱨᱞᱟᱹ ᱦᱚᱯᱚᱱ ᱡᱩᱨᱤ ᱛᱟᱭᱟᱜ ᱛᱤ ᱥᱟᱵ ᱠᱟᱛᱮ ᱟᱱᱟᱴ ᱮᱴᱠᱮᱴᱚᱬᱮ ᱵᱟᱹᱲᱤᱡ ᱠᱟᱹᱢᱤ ᱠᱷᱚᱱᱟᱜ ᱨᱮᱸᱜᱮᱡ ᱛᱮᱛᱟᱝ ᱠᱷᱚᱱᱮ ᱚᱣᱟᱨ ᱨᱟᱠᱟᱵ ᱮᱭᱟ᱾ ᱫᱟᱫᱟ᱾ ᱩᱱᱤ ᱛᱤᱨᱞᱟᱹ ᱦᱚᱯᱚᱱ ᱜᱮ ᱦᱩᱭ ᱠᱚᱜᱼᱟᱭ ᱥᱟᱹᱨᱤ ᱛᱤᱨᱤ᱾ ᱟᱨ ᱩᱱᱤ ᱛᱤᱨᱤ ᱠᱷᱟᱹᱛᱤᱨ ᱜᱮ ᱱᱚᱣᱟ ᱥᱚᱝᱥᱟᱨ ᱨᱮ ᱞᱟᱸᱫᱟᱭᱟ ᱦᱚᱯᱚᱱ ᱵᱤᱴᱤ, ᱱᱚᱣᱟ ᱥᱚᱝᱥᱟᱨ ᱨᱮ ᱞᱟᱸᱫᱟᱭᱟ᱾ ᱤᱧᱟᱹᱜ ᱵᱷᱩᱞ ᱦᱩᱭ ᱟᱠᱟᱱᱟ ᱫᱟᱫᱟ, ᱤᱧᱟᱹᱜ ᱵᱷᱩᱞ ᱦᱩᱭ ᱟᱠᱟᱱᱟ᱾ ᱦᱚᱯᱚᱱ ᱵᱤᱴᱤ᱾ ᱟᱫᱚ ᱱᱚᱝᱠᱟ ᱱᱤᱥᱠᱟᱨ ᱠᱚᱫᱚ ᱵᱟᱹᱧ ᱦᱤᱡᱩᱜᱼᱟ ᱫᱟᱫᱟ᱾ ᱟᱫᱚ ᱱᱚᱝᱠᱟ ᱱᱤᱥᱠᱟᱨ ᱠᱚᱫᱚ ᱵᱟᱹᱧ ᱦᱤᱡᱩᱜᱼᱟ᱾ ᱟᱨᱮ, ᱟᱨᱮ, ᱟᱨᱮ᱾ ᱥᱤᱝᱨᱟᱹᱭ ᱫᱟ? ᱟᱯᱮ ᱚᱲᱟᱜ ᱠᱷᱚᱱ ᱠᱚ ᱯᱷᱳᱱ ᱞᱮᱫ ᱛᱟᱦᱮᱸᱫ᱾ ᱟᱞᱮ ᱚᱲᱟᱜ ᱠᱷᱚᱱ ᱠᱚ ᱯᱷᱳᱱ ᱞᱮᱫᱼᱟ? ᱦᱳᱭ ᱫᱟᱹᱭ᱾ ᱪᱮᱫ ᱠᱚ ᱞᱟᱹᱭᱮᱫᱼᱟ ᱮᱴᱟ? ᱫᱟᱹᱭ, ᱛᱮᱧᱟᱝ ᱫᱚᱠᱚ ᱮᱠᱥᱤᱰᱮᱱᱴ ᱟᱠᱟᱫᱮᱭᱟ᱾ ᱵᱟᱝ! ᱟᱨ ᱟᱹᱰᱤ ᱡᱳᱨᱮ ᱥᱤᱨᱤᱭᱟᱥ ᱟᱠᱟᱱ ᱛᱮ ᱦᱟᱱᱟ ᱢᱮᱰᱤᱠᱮᱞ ᱥᱮᱫ ᱠᱚ ᱤᱫᱤ ᱠᱮᱫᱟ ᱱᱤᱛᱚᱜ ᱜᱮ᱾ ᱤᱧ ᱫᱚ ᱱᱤᱛᱚᱜ ᱜᱮ ᱡᱟᱶᱟᱭ ᱴᱷᱮᱱ ᱤᱧ ᱪᱟᱞᱟᱜᱼᱟ ᱫᱟᱫᱟ᱾ ᱤᱧ ᱫᱚ ᱱᱤᱛᱚᱜ ᱜᱮ ᱡᱟᱶᱟᱭ ᱴᱷᱮᱱ ᱤᱧ ᱪᱟᱞᱟᱜᱼᱟ᱾